ᱳᱢ ᱥᱟᱱᱛᱤ᱾ 17/12/2022, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱥᱩᱠ ᱨᱤᱱᱤᱡ ᱫᱟᱨᱦᱟ, ᱥᱟᱱᱛᱤ ᱨᱤᱱᱤᱡ ᱫᱟᱨᱦᱟ, ᱫᱩᱞᱟᱹᱲ ᱨᱤᱱᱤᱡ ᱫᱟᱨᱦᱟ, ᱡᱤᱣᱤ ᱟᱯᱟᱛ ᱟᱡ ᱨᱮᱱ ᱜᱤᱫᱟᱹᱨ ᱠᱚᱴᱷᱮᱱ ᱵᱤᱱᱛᱤᱭᱮᱜᱼᱟᱭ, ᱫᱩᱞᱟᱹᱲ ᱵᱮᱴᱟ, ᱦᱟᱸᱰᱮ ᱱᱟᱰᱮ ᱫᱩᱲᱩᱵ ᱠᱟᱛᱮ ᱯᱷᱟᱞᱛᱩ ᱠᱟᱛᱷᱟ ᱨᱮ ᱟᱢᱟᱜ ᱚᱠᱛᱚ ᱟᱞᱚᱢ ᱵᱤᱛᱟᱹᱣ ᱜᱤᱰᱤᱭᱟ᱾ ᱦᱟᱸᱰᱮ ᱱᱟᱰᱮ ᱫᱩᱲᱩᱵ ᱠᱟᱛᱮ ᱯᱷᱟᱞᱛᱩ ᱠᱟᱛᱷᱟ ᱨᱮ ᱟᱢᱟᱜ ᱚᱠᱛᱚ ᱟᱞᱚᱢ ᱵᱤᱛᱟᱹᱣ ᱜᱤᱰᱤᱭᱟ᱾ ᱵᱟᱵᱟᱦᱟᱜ ᱩᱭᱦᱟᱹᱨ ᱨᱮᱜᱮ ᱛᱟᱦᱮᱱ ᱢᱮ, ᱛᱚ ᱚᱠᱛᱚ ᱟᱢᱟᱜ ᱵᱟᱹᱲᱛᱤ ᱤᱫᱤᱭᱟᱢᱟ᱾ ᱫᱩᱞᱟᱹᱲ ᱵᱮᱴᱟ, ᱦᱟᱸᱰᱮ ᱱᱟᱰᱮ ᱫᱩᱲᱩᱵ ᱠᱟᱛᱮ ᱯᱷᱟᱞᱛᱩ ᱠᱟᱛᱷᱟ ᱨᱮ ᱟᱢᱟᱜ ᱚᱠᱛᱚ ᱟᱞᱚᱢ ᱵᱤᱛᱟᱹᱣ ᱜᱤᱰᱤᱭᱟ᱾ ᱵᱟᱵᱟᱦᱟᱜ ᱩᱭᱦᱟᱹᱨ ᱨᱮᱜᱮ ᱛᱟᱦᱮᱱ ᱢᱮ, ᱛᱚ ᱚᱠᱛᱚ ᱟᱢᱟᱜ ᱵᱟᱹᱲᱛᱤ ᱤᱫᱤᱭᱟᱢᱟ᱾ ᱠᱩᱠᱞᱤ, ᱵᱟᱵᱟᱦᱟᱜ ᱧᱩᱢ ᱧᱩᱛᱩᱢ ᱚᱠᱟ ᱞᱮᱠᱟᱱ ᱜᱤᱫᱟᱹᱨ ᱠᱚᱠᱚ ᱚᱰᱚᱠ ᱫᱟᱲᱮᱭᱟᱜᱼᱟ? ᱵᱟᱵᱟᱦᱟᱜ ᱧᱩᱢ ᱧᱩᱛᱩᱢ ᱚᱠᱟ ᱞᱮᱠᱟᱱ ᱜᱤᱫᱟᱹᱨ ᱠᱚᱠᱚ ᱚᱰᱚᱠ ᱫᱟᱲᱮᱭᱟᱜᱼᱟ? ᱛᱮᱞᱟ, ᱡᱟᱦᱟᱸᱭ ᱵᱟᱵᱟ ᱥᱚᱢᱟᱱ ᱥᱮᱵᱟᱭ ᱮᱢᱚᱜᱼᱟ᱾ ᱡᱟᱦᱟᱸᱭ ᱵᱟᱵᱟ ᱥᱚᱢᱟᱱ ᱥᱮᱵᱟᱭ ᱮᱢᱚᱜᱼᱟ᱾ ᱡᱩᱫᱤ ᱡᱷᱚᱛᱚ ᱠᱟᱹᱢᱤ ᱜᱮ ᱵᱟᱵᱟ ᱥᱚᱢᱟᱱ ᱦᱩᱭᱩᱜᱼᱟ, ᱛᱚ ᱟᱹᱰᱤ ᱢᱟᱨᱟᱝ ᱱᱟᱯᱟᱭ ᱮ ᱧᱟᱢ ᱡᱚᱝᱟᱜᱼᱟ᱾ ᱵᱟᱵᱟ ᱟᱵᱚ ᱜᱤᱫᱽᱨᱟᱹ ᱠᱚ ᱟᱡ ᱥᱚᱢᱟᱱ ᱵᱮᱱᱟᱣ ᱞᱟᱹᱜᱤᱫ ᱛᱮ ᱯᱩᱨᱟᱹ ᱥᱟᱹᱛ ᱮ ᱠᱚᱨᱟᱣ ᱚᱪᱚᱭᱮᱫ ᱵᱚᱱᱟ᱾ ᱵᱟᱵᱟ ᱟᱵᱚ ᱜᱤᱫᱟᱹᱨ ᱠᱚ ᱟᱡ ᱥᱚᱢᱟᱱ ᱵᱮᱱᱟᱣ ᱞᱟᱹᱜᱤᱫ ᱛᱮ ᱯᱩᱨᱟᱹ ᱥᱟᱹᱛ ᱮ ᱠᱚᱨᱟᱣ ᱚᱪᱚᱭᱮᱫ ᱵᱚᱱᱟ᱾ ᱫᱚᱥᱟᱨ ᱠᱩᱠᱞᱤ, ᱚᱱᱛᱚᱨᱢᱩᱠᱷᱤ ᱚᱠᱚᱭ ᱵᱚ ᱢᱮᱛᱟᱭᱟ? ᱚᱱᱛᱚᱨᱢᱩᱠᱷᱤ ᱚᱠᱚᱭ ᱵᱚ ᱢᱮᱛᱟᱭᱟ? ᱟᱯᱮᱭᱟᱜ ᱚᱱᱛᱚᱨᱢᱩᱠᱷᱚᱛᱟ ᱟᱹᱰᱤ ᱱᱤᱨᱟᱹᱭ ᱜᱮᱭᱟ᱾ ᱪᱮᱫ ᱞᱮᱠᱟᱨᱮ? ᱟᱯᱮᱭᱟᱜ ᱚᱱᱛᱚᱨᱢᱩᱠᱷᱚᱛᱟ ᱟᱹᱰᱤ ᱱᱤᱨᱟᱹᱭ ᱜᱮᱭᱟ᱾ ᱪᱮᱫ ᱞᱮᱠᱟᱨᱮ? ᱛᱮᱞᱟ, ᱡᱤᱣᱤ ᱥᱟᱹᱜᱟᱹᱭ ᱟᱛᱮ ᱛᱟᱦᱮᱱ ᱜᱮ ᱚᱱᱛᱚᱨᱢᱩᱠᱷᱤ ᱵᱮᱱᱟᱣ ᱠᱟᱱᱟ᱾ ᱡᱤᱣᱤ ᱥᱟᱹᱜᱟᱹᱭ ᱟᱛᱮ ᱛᱟᱦᱮᱱ ᱜᱮ ᱚᱱᱛᱚᱨᱢᱩᱠᱷᱤ ᱵᱮᱱᱟᱣ ᱠᱟᱱᱟ᱾ ᱵᱷᱤᱛᱟᱹᱨ ᱡᱟᱦᱟᱸᱭ ᱡᱤᱣᱤ ᱢᱮᱱᱟᱭ, ᱵᱷᱤᱛᱟᱹᱨ ᱨᱮ ᱡᱟᱦᱟᱸᱭ ᱡᱤᱣᱤ ᱢᱮᱱᱟᱭ, ᱩᱱᱤ ᱫᱚ ᱡᱷᱚᱛᱚᱣᱟᱜ ᱵᱟᱵᱟᱦᱟᱜ ᱜᱮ ᱟᱸᱡᱚᱢ ᱦᱩᱭᱩᱜ ᱛᱟᱭᱟ᱾ ᱢᱤᱫ ᱵᱟᱵᱟ ᱥᱟᱶᱜᱮ ᱵᱩᱫᱽᱫᱷᱤ ᱥᱮᱞᱮᱫ ᱠᱟᱛᱮ ᱜᱩᱱ ᱟᱹᱱᱤᱡ ᱵᱮᱱᱟᱣ ᱢᱮ᱾ ᱱᱚᱣᱟ ᱜᱮ ᱠᱟᱱᱟ ᱱᱤᱨᱟᱹᱭ ᱚᱱᱛᱚᱨᱢᱩᱠᱷᱚᱛᱟ ᱨᱮᱱᱟᱜ᱾ ᱱᱚᱣᱟ ᱜᱮ ᱠᱟᱱᱟ ᱱᱤᱨᱟᱹᱭ ᱚᱱᱛᱚᱨᱢᱩᱠᱷᱚᱛᱟ ᱨᱮᱱᱟᱜ᱾ ᱢᱤᱫ ᱵᱟᱵᱟ ᱥᱟᱶᱜᱮ ᱵᱩᱫᱽᱫᱷᱤ ᱥᱮᱞᱮᱫ ᱠᱟᱛᱮ ᱜᱩᱱ ᱟᱹᱱᱤᱡ ᱵᱮᱱᱟᱣ ᱢᱮ᱾ ᱱᱚᱣᱟ ᱜᱮ ᱠᱟᱱᱟ ᱱᱤᱨᱟᱹᱭ ᱚᱱᱛᱚᱨᱢᱩᱠᱷᱚᱛᱟ ᱨᱮᱱᱟᱜ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱳᱭᱞᱳ, ᱚᱱᱛᱚᱨᱢᱩᱠᱷᱤ ᱵᱮᱱᱟᱜ ᱢᱮ ᱢᱤᱫ ᱵᱟᱵᱟ ᱥᱟᱶᱜᱮ᱾ ᱛᱟᱦᱮᱱ ᱢᱮ ᱢᱤᱫ ᱵᱟᱵᱟᱦᱟᱜ ᱥᱟᱶ ᱨᱮᱜᱮ᱾ ᱵᱩᱫᱽᱫᱷᱤ ᱥᱮᱞᱮᱫ ᱫᱚᱦᱚᱭ ᱢᱮ᱾ ᱜᱩᱱ ᱟᱹᱱᱤᱡ ᱵᱮᱱᱟᱜ ᱢᱮ᱾ ᱵᱟᱦᱮᱨ ᱢᱩᱠᱷᱚᱛᱟ ᱨᱮᱫᱚ ᱟᱞᱚᱢ ᱦᱤᱡᱩᱜᱼᱟ᱾ ᱵᱟᱦᱮᱨ ᱢᱩᱠᱷᱚᱛᱟ ᱨᱮᱫᱚ ᱟᱞᱚᱢ ᱦᱤᱡᱩᱜᱼᱟ᱾ ᱫᱚᱥᱟᱨ, ᱡᱤᱣᱤ ᱟᱯᱟᱫᱟᱜ ᱩᱭᱦᱟᱹᱨ ᱨᱮᱱᱟᱜ ᱱᱤᱥᱟᱹ ᱨᱮ ᱛᱟᱦᱮᱸ ᱠᱟᱛᱮ ᱡᱚᱢᱟᱜ ᱤᱥᱤᱱ ᱵᱟᱥᱟᱝ ᱟᱨ ᱡᱚᱢ ᱢᱮ᱾ ᱥᱟᱨᱪᱟ ᱡᱩᱜᱤ ᱵᱮᱱᱟᱜ ᱢᱮ᱾ ᱡᱤᱣᱤ ᱟᱯᱟᱛᱟᱜ ᱩᱭᱦᱟᱹᱨ ᱨᱮᱱᱟᱜ ᱱᱤᱥᱟᱹ ᱨᱮ ᱛᱟᱦᱮᱸ ᱠᱟᱛᱮ ᱡᱚᱢᱟᱜ ᱤᱥᱤᱱ ᱵᱟᱥᱟᱝ ᱟᱨ ᱡᱚᱢ ᱢᱮ᱾ ᱥᱟᱨᱪᱟ ᱡᱩᱜᱤ ᱵᱮᱱᱟᱜ ᱢᱮ᱾ ᱥᱟᱨᱪᱟ ᱡᱩᱜᱤ ᱵᱮᱱᱟᱜ ᱢᱮ᱾ ᱛᱷᱩᱢ, ᱱᱤᱡᱚᱨᱟᱡᱽ ᱨᱮᱱᱟᱜ ᱩᱱᱩᱭᱦᱟᱹᱨ ᱛᱟᱞᱟᱛᱮ ᱦᱚᱭ ᱵᱟᱹᱨᱰᱩ ᱠᱚ ᱥᱤᱨᱯᱟᱹ ᱵᱮᱱᱟᱣ ᱟᱹᱱᱤᱡ ᱵᱟᱝ ᱜᱟᱹᱰᱤᱡ ᱥᱩᱠ ᱥᱟᱱᱛᱤ ᱛᱮ ᱯᱮᱨᱮᱡᱚᱜ ᱵᱷᱟᱹᱵᱤᱜ ᱢᱮ᱾ ᱱᱤᱡᱚᱨᱟᱡᱽ ᱨᱮᱱᱟᱜ ᱩᱱᱩᱭᱦᱟᱹᱨ ᱛᱟᱞᱟᱛᱮ ᱦᱚᱭ ᱵᱟᱹᱨᱰᱩ ᱠᱚ ᱥᱤᱨᱯᱟᱹ ᱵᱮᱱᱟᱣ ᱟᱹᱱᱤᱡ ᱵᱟᱝ ᱜᱟᱹᱰᱤᱡ ᱥᱩᱠ ᱥᱟᱱᱛᱤ ᱛᱮ ᱯᱮᱨᱮᱡ ᱵᱷᱟᱹᱵᱤᱜ ᱢᱮ᱾ ᱵᱟᱝ ᱜᱟᱹᱰᱤᱡ ᱥᱩᱠ ᱥᱟᱱᱛᱤ ᱛᱮ ᱯᱮᱨᱮᱡ, ᱥᱟᱱᱛᱤ ᱛᱮ ᱯᱮᱨᱮᱡ ᱡᱤᱭᱚᱱ ᱨᱮᱱᱟᱜ ᱟᱹᱭᱠᱟᱹᱣ ᱞᱟᱹᱜᱤᱫ ᱛᱮ ᱱᱤᱡᱚᱨᱟᱡᱽ ᱟᱹᱭᱫᱟᱹᱨᱤᱭᱟᱹ ᱵᱮᱱᱟᱣ ᱢᱮ᱾ ᱵᱟᱝ ᱜᱟᱹᱰᱤᱡ ᱥᱩᱠ ᱥᱟᱱᱛᱤ ᱛᱮ ᱯᱮᱨᱮᱡ, ᱯᱮᱨᱮᱡ ᱡᱤᱭᱚᱱ ᱨᱮᱱᱟᱜ ᱟᱹᱭᱠᱟᱹᱣ ᱞᱟᱹᱜᱤᱫ ᱛᱮ ᱱᱤᱡᱚᱨᱟᱡᱽ ᱟᱹᱭᱫᱟᱹᱨᱤᱭᱟᱹ ᱵᱮᱱᱟᱣ ᱢᱮ᱾ ᱱᱤᱡᱚᱨᱟᱡᱽ ᱟᱹᱭᱫᱟᱹᱨ ᱞᱟᱹᱜᱤᱫ ᱛᱮ ᱦᱚᱭ ᱵᱟᱹᱨᱰᱩ ᱟᱹᱭᱠᱟᱹᱣ ᱵᱮᱱᱟᱣ ᱟᱹᱱᱤᱡ ᱩᱰᱟᱹᱣ ᱜᱩᱱ ᱠᱚᱨᱮᱱᱟᱜ ᱜᱮ ᱥᱤᱨᱯᱟᱹ, ᱩᱰᱟᱹᱣ ᱜᱩᱱ ᱠᱚᱨᱮᱱᱟᱜ ᱜᱮ ᱥᱤᱨᱯᱟᱹ ᱵᱮᱱᱟᱣ ᱩᱛᱟᱹᱨᱚᱜᱼᱟ᱾ ᱱᱤᱡᱚᱨᱟᱡᱽ ᱟᱹᱭᱫᱟᱹᱨ ᱞᱟᱹᱜᱤᱫ ᱛᱮ ᱦᱚᱭ ᱵᱟᱹᱨᱰᱩ ᱟᱹᱭᱠᱟᱹᱣ ᱵᱮᱱᱟᱣ ᱟᱹᱱᱤᱡ ᱩᱰᱟᱹᱣ ᱜᱩᱱ ᱠᱚᱨᱮᱱᱟᱜ, ᱩᱰᱟᱹᱣ ᱠᱚᱨᱮᱱᱟᱜ ᱜᱮ ᱥᱤᱨᱯᱟᱹ ᱵᱮᱱᱟᱣ ᱩᱛᱟᱹᱨᱚᱜᱼᱟ᱾ ᱚᱱᱟᱛᱮ ᱰᱟᱦᱟᱨ, ᱡᱤᱱᱤᱥ, ᱥᱟᱞᱟᱜᱚᱴᱟ ᱟᱨ ᱧᱩᱛᱩᱢᱟᱱᱟᱜ ᱟᱹᱨᱤᱛᱮ ᱥᱩᱠ ᱨᱮᱱᱟᱜ ᱟᱹᱭᱠᱟᱹᱣ ᱵᱟᱝ ᱦᱩᱭᱩᱜᱼᱟ᱾ ᱢᱮᱱᱠᱷᱟᱱ ᱯᱚᱨᱚᱢ ᱵᱟᱵᱟᱦᱟᱜ ᱧᱟᱢ ᱠᱟᱛᱮ, ᱯᱚᱨᱚᱢ ᱵᱟᱵᱟᱦᱟᱜ ᱧᱟᱢ ᱠᱟᱛᱮ ᱟᱫᱷᱟᱨ ᱛᱮ, ᱧᱟᱢ ᱠᱟᱛᱮ ᱚᱱᱟ ᱟᱫᱷᱟᱨ ᱛᱮ ᱵᱟᱝ ᱜᱟᱹᱰᱤᱡ ᱥᱩᱠ ᱥᱟᱱᱛᱤ ᱨᱮᱱᱟᱜ ᱟᱹᱭᱠᱟᱹᱣ ᱮᱢ ᱠᱚᱨᱟᱣᱟ᱾ ᱡᱟᱦᱟᱸ ᱞᱮᱠᱟᱱᱟᱜ ᱜᱮ ᱚᱥᱟᱱᱛᱤ ᱦᱩᱭᱩᱜ ᱟᱱᱟᱜ ᱯᱚᱨᱤᱥᱛᱷᱤᱛᱤ ᱫᱚ ᱩᱱᱤᱭᱟᱜ ᱵᱟᱝ ᱜᱟᱹᱰᱤᱡ ᱥᱟᱱᱛᱤ ᱫᱚ ᱜᱟᱹᱰᱤᱡ ᱚᱦᱚᱭ ᱫᱟᱲᱮᱭᱟᱜᱼᱟ᱾ ᱡᱟᱦᱟᱸ ᱞᱮᱠᱟᱱᱟᱜ ᱜᱮ ᱚᱥᱟᱱᱛᱤ ᱦᱩᱭᱩᱜ ᱟᱱᱟᱜ ᱯᱚᱨᱤᱥᱛᱷᱤᱛᱤ ᱫᱚ ᱩᱱᱤᱭᱟᱜ ᱵᱟᱝ ᱜᱟᱹᱰᱤᱡ ᱥᱟᱱᱛᱤ ᱫᱚ ᱜᱟᱹᱰᱤᱡ ᱚᱦᱚᱭ ᱫᱟᱲᱮ ᱠᱮᱭᱟ᱾ ᱡᱟᱦᱟᱸ ᱞᱮᱠᱟᱱᱟᱜ ᱜᱮ ᱚᱥᱟᱱᱛᱤ ᱦᱩᱭᱩᱜ ᱟᱱᱟᱜ ᱯᱚᱨᱤᱥᱛᱷᱤᱛᱤ ᱫᱚ ᱩᱱᱤᱭᱟᱜ ᱵᱟᱝ ᱜᱟᱹᱰᱤᱡ ᱥᱟᱱᱛᱤ ᱫᱚ ᱜᱟᱹᱰᱤᱡ ᱚᱦᱚᱭ ᱫᱟᱲᱮ ᱠᱮᱭᱟ᱾ ᱦᱤᱛᱞᱟᱹᱭ ᱮᱠᱫᱚᱢ ᱯᱮᱨᱮᱡ ᱪᱮᱦᱮᱞ ᱪᱮᱯᱮᱞ ᱟᱹᱭᱠᱟᱹᱣ ᱥᱟᱱᱟᱭᱮᱫ ᱢᱮᱭᱟ ᱛᱚ ᱛᱷᱩᱢ ᱦᱟᱛᱟᱣ ᱢᱮ ᱟᱨ ᱛᱷᱩᱢ ᱮᱢᱟ ᱠᱚᱢ᱾ ᱮᱠᱫᱚᱢ ᱯᱮᱨᱮᱡ ᱪᱮᱦᱮᱞ ᱪᱮᱯᱮᱞ ᱟᱹᱭᱠᱟᱹᱣ ᱥᱟᱱᱟᱭᱮᱫ ᱢᱮᱭᱟ, ᱛᱚ ᱛᱷᱩᱢ ᱦᱟᱛᱟᱣ ᱢᱮ ᱟᱨ ᱛᱷᱩᱢ ᱮᱢᱟ ᱠᱚᱢ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾